ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ SC ᱟᱨ ST ᱨᱟᱥᱴᱨᱤᱭᱚ ᱟᱭᱳᱜᱽ ᱫᱚ ᱪᱮᱫ ᱠᱟᱱᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱥᱚᱝᱵᱤᱫᱷᱟᱱ ᱨᱮᱭᱟᱜ 68ᱣᱟᱸ ᱥᱚᱝᱥᱳᱫᱷᱚᱱ ᱠᱟᱛᱮ SC ᱟᱨ ST ᱠᱚ ᱵᱩᱜᱤᱛᱮ ᱧᱮᱞ ᱥᱟᱢᱴᱟᱣ ᱞᱟᱹᱜᱤᱫ ᱨᱟᱥᱴᱨᱤᱭᱚ ᱟᱭᱳᱜᱽ ᱵᱮᱵᱚᱥᱛᱟ ᱦᱩᱭ ᱟᱠᱟᱱᱟ᱾ ᱟᱭᱳᱜᱽ ᱨᱮᱱ ᱯᱟᱸᱪ ᱦᱚᱲ ᱠᱚ ᱛᱟᱦᱮᱱᱟ᱾ ᱩᱱᱠᱩ ᱢᱩᱫᱽ ᱠᱷᱚᱱ ᱢᱤᱫ ᱦᱚᱲ ᱪᱮᱭᱟᱨᱢᱮᱱ, ᱢᱤᱫ ᱦᱚᱲ ᱡᱚᱜᱚ ᱪᱮᱭᱟᱨᱢᱮᱱ, ᱯᱮ ᱦᱚᱲ ᱥᱚᱦᱚᱫ ᱠᱚ ᱛᱟᱦᱮᱱᱟ᱾ ᱯᱨᱚᱫᱷᱟᱱ ᱢᱚᱱᱛᱨᱤ ᱯᱚᱨᱟᱢᱚᱨᱥ ᱛᱮ ᱨᱟᱥᱴᱨᱚᱯᱚᱛᱤ ᱱᱩᱠᱩ ᱥᱚᱦᱚᱫ ᱮ ᱚᱪᱚᱜ ᱠᱚᱣᱟ᱾ ᱨᱟᱥᱴᱨᱤᱭᱚ ᱟᱭᱳᱜᱽ SC ᱟᱨ ST ᱠᱚ ᱞᱟᱹᱜᱤᱫ ᱵᱷᱟᱹᱞᱟᱹᱭ ᱠᱟᱹᱢᱤ ᱠᱚᱫᱚ ᱱᱚᱜᱼᱚᱭ ᱱᱚᱝᱠᱟ᱾ SC ᱟᱨ ST ᱠᱚ ᱫᱩᱜ ᱫᱚᱦᱚ ᱟᱨ ᱵᱷᱟᱹᱞᱟᱹᱭ ᱟᱨ ᱩᱱᱠᱩᱣᱟᱜ ᱥᱟᱢᱟᱡᱤᱠ ᱟᱨ ᱟᱨᱛᱷᱤᱠ ᱞᱟᱦᱟᱱᱛᱤ ᱠᱟᱹᱢᱤ ᱦᱚᱨᱟ ᱠᱚ ᱦᱟᱛᱟᱣ ᱞᱟᱹᱜᱤᱫ ᱠᱮᱱᱫᱨᱚ ᱥᱚᱨᱠᱟᱨ ᱵᱟᱝᱠᱷᱟᱱ ᱯᱚᱱᱚᱛ ᱥᱚᱨᱠᱟᱨ ᱴᱷᱮᱱ ᱥᱤᱯᱷᱟᱨᱤᱥ ᱮ ᱦᱟᱛᱟᱣᱟ᱾ ᱨᱟᱥᱴᱨᱤᱭᱚ ᱟᱭᱳᱜᱟᱜ ᱢᱤᱫ ᱢᱟᱨᱟᱝ ᱠᱟᱹᱢᱤ ᱦᱩᱭᱩᱜ ᱠᱟᱱᱟ ᱡᱮ ᱥᱚᱝᱵᱤᱫᱷᱟᱱ ᱨᱮ SC ᱟᱨ ST ᱠᱚ ᱞᱟᱹᱜᱤᱫ ᱨᱟᱠᱷᱟ ᱫᱚᱦᱚ ᱴᱷᱟᱶ ᱨᱮᱭᱟᱜ ᱢᱟᱢᱞᱟ ᱠᱚᱭ ᱧᱮᱞᱟ᱾ ᱟᱭᱳᱜᱽ ᱫᱚ ᱥᱚᱝᱵᱤᱫᱷᱟᱱ ᱪᱷᱟᱰᱟ ᱠᱟᱛᱮ ᱮᱴᱟᱜ ᱠᱟᱹᱱᱩᱱ ᱨᱮ ᱟᱨ ᱵᱟᱝᱠᱷᱟᱱ SC ᱟᱨ ST ᱠᱚ ᱨᱟᱠᱷᱟ ᱫᱚᱦᱚ ᱨᱮᱭᱟᱜ ᱥᱚᱨᱠᱟᱨ ᱯᱟᱦᱴᱟ ᱥᱮᱫ ᱠᱷᱚᱱ ᱠᱟᱹᱢᱤ ᱦᱚᱨᱟ ᱠᱚᱭ ᱧᱮᱞ ᱥᱟᱢᱴᱟᱣᱟ᱾ ᱟᱭᱳᱜᱽ ᱨᱟᱠᱷᱟ ᱫᱚᱦᱚ ᱠᱟᱹᱢᱤ ᱦᱚᱨᱟ ᱨᱮᱭᱟᱜ ᱠᱟᱛᱷᱟ ᱠᱚ ᱥᱮᱨᱢᱟ ᱯᱩᱨᱟᱹᱣ ᱨᱮᱡᱩᱞᱮᱥᱚᱱ ᱞᱮᱠᱟᱛᱮ ᱨᱟᱥᱴᱨᱚᱯᱚᱛᱤ ᱴᱷᱮᱱᱮ ᱠᱩᱞᱟ᱾ ᱟᱭᱳᱜᱽ ᱟᱭᱟᱜ ᱨᱤᱯᱳᱨᱴ ᱨᱮ ᱚᱱᱠᱟᱱᱟᱜ ᱥᱤᱯᱷᱟᱨᱤᱥ ᱦᱚᱸᱭ ᱫᱚᱦᱚᱭᱟ, ᱡᱟᱦᱟᱸ ᱡᱮ ᱨᱟᱠᱷᱟ ᱫᱚᱦᱚ ᱵᱮᱵᱚᱥᱛᱟ ᱨᱮᱭᱟᱜ ᱠᱟᱹᱢᱤ ᱠᱚ ᱵᱩᱜᱤᱛᱮ ᱦᱩᱭ ᱫᱟᱲᱮᱭᱟᱜᱼᱟ᱾ ᱡᱩᱫᱤ SC ᱟᱨ ST ᱠᱚ ᱥᱚᱝᱵᱤᱫᱷᱟᱱ ᱞᱮᱠᱟᱛᱮ ᱧᱟᱢ ᱟᱠᱟᱫ ᱦᱚᱠ ᱟᱹᱭᱫᱟᱹᱨ ᱠᱚ ᱯᱩᱪᱩᱡ ᱮᱫ ᱨᱮᱭᱟᱜ ᱟᱯᱚᱛᱛᱤ ᱠᱚ ᱧᱟᱢ ᱞᱮᱠᱷᱟᱱ, ᱱᱩᱭ ᱟᱭᱳᱜᱽ ᱚᱱᱟ ᱠᱚᱭ ᱡᱟᱸᱪ ᱫᱟᱲᱮᱭᱟᱜᱼᱟ᱾ ᱨᱟᱥᱴᱨᱚᱯᱚᱛᱤ ᱪᱟᱞ ᱟᱠᱟᱫ SC ᱟᱨ ST ᱠᱚᱣᱟᱜ ᱵᱷᱟᱹᱞᱟᱹᱭ ᱟᱨ ᱞᱟᱦᱟᱱᱛᱤ ᱠᱟᱹᱢᱤ ᱠᱚ ᱟᱭᱳᱜᱽ ᱵᱩᱜᱤᱛᱮ ᱥᱟᱹᱛ ᱨᱮᱭᱟᱜ ᱮ ᱨᱤᱠᱟᱹᱭᱟ᱾